ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱛᱮᱦᱮᱧ ᱱᱤᱭᱟᱹ ᱵᱚᱱ ᱧᱮᱞᱟ ᱠᱤ ᱟᱵᱚᱣᱟᱜ ᱯᱷᱳᱴᱳ ᱨᱮᱱᱟᱜ ᱛᱟᱭᱱᱚᱢ ᱥᱮᱱᱟᱜ ᱵᱮᱠᱜᱨᱟᱣᱩᱱᱰ ᱪᱤᱠᱟᱹ ᱛᱮᱵᱚᱱ ᱵᱚᱫᱚᱞᱟ, ᱚᱱᱟᱜᱮ᱾ ᱟᱨ ᱦᱟᱸᱰᱮ ᱱᱚᱰᱮ ᱪᱤᱠᱟᱹ ᱛᱮᱵᱚᱱ ᱥᱮᱵᱷ ᱫᱟᱲᱮᱭᱟᱜᱼᱟ, ᱚᱱᱟ ᱠᱚ᱾ ᱛᱚ ᱟᱯᱮ PNG image ᱦᱚᱸᱯᱮ ᱩᱰᱩᱠ ᱫᱟᱲᱮᱭᱟᱜ ᱠᱟᱱᱟ᱾ ᱛᱚ ᱡᱚᱛᱚ ᱠᱷᱚᱱ ᱞᱟᱦᱟ ᱨᱮ ᱟᱯᱮ ᱪᱟᱞᱟᱜ ᱞᱟᱜᱟᱣ ᱯᱮᱭᱟ ᱯᱞᱮ ᱥᱴᱳᱨ ᱠᱷᱚᱱ ᱢᱤᱫᱴᱮᱡ ᱮᱯ ᱰᱟᱣᱩᱱᱞᱳᱰ ᱞᱟᱜᱟᱣ ᱯᱮᱭᱟ, ᱡᱟᱦᱟᱸ ᱫᱚ ᱢᱮᱱᱟᱜᱼᱟ ᱨᱤᱢᱩᱵᱷ BG᱾ ᱚᱱᱟ ᱰᱟᱣᱩᱱᱞᱳᱰ ᱞᱟᱜᱟᱣ ᱯᱮᱭᱟ᱾ ᱛᱚ ᱤᱧ ᱦᱚᱸ ᱚᱸᱰᱮᱧ ᱰᱟᱣᱩᱱᱞᱳᱰ ᱪᱩᱠᱟᱹᱣ ᱟᱠᱟᱫ, ᱛᱚᱧ ᱳᱯᱮᱱ ᱫᱟ, ᱦᱚᱸ ᱯᱮ ᱧᱮᱞ ᱮᱫᱟ ᱨᱤᱢᱩᱵᱷ BG᱾ ᱛᱚ ᱚᱱᱟ ᱰᱟᱣᱩᱱᱞᱳᱰ ᱯᱮ᱾ ᱛᱚ ᱚᱱᱟ ᱰᱟᱣᱩᱱᱞᱳᱰ ᱠᱟᱛᱮ, ᱛᱚ ᱡᱚᱠᱷᱚᱱ ᱯᱮ ᱳᱯᱮᱱᱟ ᱛᱚᱠᱷᱚᱱ ᱦᱚᱸ ᱚᱱᱠᱟ ᱤᱱᱴᱟᱨᱯᱷᱮᱥ ᱦᱤᱡᱩᱜᱼᱟ, ᱮᱞᱟᱣ ᱯᱟᱨᱢᱤᱥᱚᱱ ᱮᱢᱟ ᱯᱮ᱾ ᱛᱚ ᱤᱧ ᱰᱟᱣᱩᱱᱞᱳᱰ ᱪᱩᱠᱟᱹᱣ ᱟᱠᱟᱫ ᱞᱟᱦᱟ ᱠᱷᱚᱡ ᱜᱮ᱾ ᱛᱚ ᱱᱚᱰᱮ ᱯᱮ ᱧᱮᱞ ᱧᱟᱢ ᱮᱫᱟ ᱟᱯᱞᱳᱰ ᱤᱢᱮᱡᱽ ᱨᱮᱯᱮ ᱠᱞᱤᱠᱟ᱾ ᱛᱚ ᱦᱚᱸ ᱚᱱᱠᱟ ᱤᱱᱴᱟᱨᱯᱷᱮᱥ ᱦᱤᱡᱩᱜᱼᱟ᱾ ᱛᱚ ᱚᱸᱰᱮ ᱟᱯᱮᱭᱟᱜ ᱯᱷᱳᱴᱳ ᱨᱮᱯᱮ ᱠᱞᱤᱠᱟ᱾ ᱯᱷᱳᱴᱳ ᱨᱮ ᱠᱞᱤᱠ ᱠᱟᱛᱮ ᱤᱭᱟᱹ ᱪᱤᱠᱟᱹ ᱟᱯᱮᱭᱟᱜ ᱯᱷᱳᱴᱳ ᱨᱮᱱᱟᱜ ᱵᱮᱠᱜᱨᱟᱣᱩᱱᱰ ᱯᱮ ᱚᱪᱚᱜᱟ᱾ ᱛᱚ ᱤᱧ ᱢᱤᱫᱴᱮᱡ ᱵᱮᱠᱜᱨᱟᱣᱩᱱᱰ ᱤᱧ ᱚᱪᱚᱜ ᱮᱫᱟ ᱤᱧᱟᱹᱜ ᱯᱷᱳᱴᱳ ᱨᱮᱱᱟᱜ ᱜᱮ᱾ ᱛᱚ ᱤᱧ ᱪᱟᱞᱟᱣ ᱱᱚᱜᱼᱚᱭ ᱤᱧ ᱯᱷᱳᱴᱳ ᱨᱮᱱᱟᱜ ᱵᱮᱠᱜᱨᱟᱣᱩᱱᱰ ᱤᱧ ᱚᱪᱚᱜᱟ᱾ ᱛᱚ ᱡᱮᱭᱥᱮ ᱵᱟᱛᱟᱭᱟ ᱛᱚ ᱦᱚᱸ ᱚᱱᱠᱟ ᱤᱭᱟᱹ, ᱛᱚ ᱦᱚᱸ ᱚᱱᱠᱟ ᱞᱳᱰᱤᱝᱚᱜᱼᱟ᱾ ᱛᱚ ᱞᱳᱰᱤᱝ ᱦᱚᱪᱚᱣᱟᱜ ᱠᱟᱹᱱᱟᱹᱧ᱾ ᱛᱚ ᱰᱟᱴᱟ ᱠᱷᱩᱞᱟᱹᱣ ᱠᱟᱛᱮ ᱵᱚ ᱫᱚᱦᱚ ᱠᱟᱜᱼᱟ, ᱛᱚᱵᱮ ᱜᱮ ᱱᱤᱭᱟᱹ ᱤᱱᱴᱟᱨᱱᱮᱴ ᱨᱮ ᱪᱟᱞᱟᱜ ᱠᱟᱱᱟ᱾ ᱟᱹᱰᱤ ᱵᱮᱥ ᱮᱯ ᱠᱟᱱᱟ᱾ ᱛᱚ ᱦᱚᱸᱜᱼᱚᱭ ᱯᱮ ᱧᱮᱞ ᱮᱫᱟ ᱤᱧᱟᱹᱜ ᱛᱟᱭᱚᱢ ᱥᱮᱫ ᱨᱮ ᱵᱮᱠᱜᱨᱟᱣᱩᱱᱰ ᱚᱪᱚᱜ ᱠᱟᱱᱟ᱾ ᱛᱚ ᱱᱚᱰᱮ ᱠᱷᱚᱡ ᱢᱤᱫᱴᱮᱡ ᱯᱮ ᱧᱮᱞ ᱮᱫᱟ ᱰᱟᱣᱩᱱᱞᱳᱰ, ᱢᱤᱫᱴᱮᱡ ᱚᱱᱟ ᱰᱟᱣᱩᱱᱞᱳᱰ SD᱾ ᱛᱚ ᱟᱯᱮ ᱰᱟᱣᱩᱱᱞᱳᱰ ᱨᱮᱯᱮ ᱠᱞᱤᱠᱟ᱾ ᱦᱚᱸᱜᱼᱚᱭ ᱡᱮᱦᱮᱛᱩ ᱡᱮᱭᱥᱮ ᱠᱤ ᱰᱟᱣᱩᱱᱞᱳᱰ ᱨᱮᱯᱮ ᱠᱞᱤᱠᱟ, ᱛᱚ ᱢᱤᱫᱴᱮᱱ ᱱᱟᱣᱟ ᱯᱮᱡᱽ ᱳᱯᱮᱱᱚᱜᱼᱟ᱾ ᱦᱚᱸᱜᱼᱚᱭ ᱛᱚ ᱱᱚᱰᱮ ᱠᱷᱚᱡ ᱟᱯᱮᱭᱟᱜ ᱯᱷᱳᱴᱳ ᱯᱮ ᱧᱮᱞ ᱫᱟᱲᱮᱭᱟᱜ ᱠᱟᱱᱟ᱾ ᱦᱚᱸᱜᱼᱚᱭ ᱚᱪᱚᱜ ᱮᱱᱟ᱾ ᱟᱨ ᱵᱮᱠ, ᱛᱚ ᱵᱮᱠ ᱠᱤᱫᱟᱹᱧ᱾ ᱵᱮᱠ ᱠᱟᱛᱮ ᱪᱚ ᱦᱚᱸ ᱚᱸᱰᱮ ᱯᱮ ᱧᱮᱞ ᱧᱟᱢ ᱮᱫᱟ ᱮᱰᱤᱴ ᱨᱮᱱᱟᱜ᱾ ᱛᱚ ᱮᱰᱤᱴ ᱨᱮᱯᱮ ᱚᱛᱟᱭᱟ᱾ ᱥᱚᱨᱤ, ᱛᱚ ᱦᱚᱸ ᱚᱸᱰᱮ ᱯᱮ ᱧᱮᱞ ᱧᱟᱢ ᱮᱫᱟ ᱯᱨᱤᱵᱷᱤᱭᱩ ᱨᱮᱱᱟᱜ᱾ ᱛᱚ ᱚᱱᱟ ᱨᱮᱯᱮ ᱚᱛᱟᱭᱟ᱾ ᱚᱸᱰᱮ ᱠᱚ ᱛᱚ ᱟᱯᱮᱭᱟᱜ ᱵᱮᱠᱜᱨᱟᱣᱩᱱᱰ ᱯᱮ ᱞᱟᱜᱟᱣ ᱫᱟᱲᱮᱭᱟᱜᱼᱟ᱾ ᱦᱳᱭ, ᱛᱚ ᱦᱚᱸ ᱚᱸᱰᱮ ᱯᱮ ᱧᱮᱞ ᱧᱟᱢ ᱮᱫᱟ ᱟᱯᱞᱳᱰ ᱵᱮᱠᱜᱨᱟᱣᱩᱱᱰ᱾ ᱛᱚ ᱚᱱᱟ ᱨᱮᱯᱮ ᱚᱛᱟᱭᱟ᱾ ᱛᱚ ᱱᱚᱰᱮ ᱠᱷᱚᱡ ᱟᱯᱮ ᱢᱤᱫᱴᱮᱡ ᱤᱭᱟᱹ ᱯᱮ ᱦᱟᱛᱟᱣ ᱫᱟᱲᱮᱭᱟᱜ ᱠᱟᱱᱟ, ᱱᱚᱰᱮ ᱟᱨᱦᱚᱸ ᱯᱷᱳᱴᱳ ᱨᱮᱯᱮ ᱚᱛᱟᱭᱟ᱾ ᱯᱷᱳᱴᱳ ᱨᱮ ᱚᱛᱟ ᱠᱟᱛᱮ ᱟᱯᱮ ᱡᱟᱦᱟᱸ ᱨᱮᱜᱮ ᱯᱮ ᱥᱮᱵᱷ ᱫᱟᱲᱮᱭᱟᱜ ᱠᱟᱱᱟ᱾ ᱛᱚ ᱤᱧ ᱢᱤᱫᱴᱮᱡ ᱥᱮᱵᱷ ᱠᱟᱛᱮ ᱩᱫᱩᱜ ᱟᱯᱮ ᱠᱟᱱᱟ᱾ ᱤᱧᱟᱹᱜ ᱯᱷᱤᱞᱦᱟᱞ ᱤᱭᱟᱹ ᱨᱮ ᱪᱟᱞᱟᱣ ᱦᱩᱭᱩᱜ ᱛᱤᱧᱟᱹ᱾ ᱛᱚ ᱤᱧ ᱥᱮᱵᱷ ᱫᱟ ᱦᱚᱸᱜᱼᱚ ᱱᱚᱰᱮ᱾ ᱱᱚᱰᱮ ᱯᱮ ᱥᱮᱵᱷ ᱫᱟᱲᱮᱭᱟᱜ ᱠᱟᱱᱟ, ᱵᱟᱠᱷᱟᱡ ᱫᱚ ᱟᱯᱮ ᱦᱚᱸᱜᱼᱚ ᱱᱚᱝᱠᱟ ᱯᱮ ᱥᱮᱵᱷ ᱫᱟᱲᱮᱭᱟᱜ ᱠᱟᱱᱟ᱾ ᱱᱚᱰᱮ ᱟᱭᱢᱟ ᱰᱷᱮᱨ ᱠᱮᱴᱟᱜᱚᱨᱤ ᱦᱤᱡᱩᱜ ᱠᱟᱱᱟ᱾ ᱱᱚᱜᱼᱚᱭ ᱦᱮᱡ ᱮᱱᱟ, ᱱᱚᱜᱼᱚᱭ ᱯᱮ ᱧᱮᱞ ᱮᱫᱟ᱾ ᱚᱸᱰᱮ ᱵᱮᱠᱜᱨᱟᱣᱩᱱᱰ ᱢᱮᱱᱟᱜᱼᱟ, ᱛᱚ ᱚᱸᱰᱮ ᱠᱷᱚᱡ ᱪᱟᱞᱟᱜ ᱯᱮ᱾ ᱟᱯᱮ ᱤᱧ ᱨᱮ ᱰᱟᱣᱩᱱᱞᱳᱰ ᱯᱮ ᱧᱮᱞ ᱧᱟᱢ ᱮᱫᱟ ᱯᱚᱸᱡᱽ ᱞᱮᱠᱟ, ᱛᱚ ᱚᱱᱟ ᱨᱮᱯᱮ ᱠᱞᱤᱠᱟ᱾ ᱛᱚ ᱚᱸᱰᱮ ᱟᱯᱮ ᱰᱟᱣᱩᱱᱞᱳᱰᱚᱜ ᱛᱟᱯᱮᱭᱟ᱾ ᱛᱚ ᱚᱸᱰᱮ ᱟᱯᱮ ᱥᱮᱵᱷ ᱤᱢᱮᱡᱽ ᱨᱮᱯᱮ ᱚᱛᱟ ᱞᱮᱠᱷᱟᱡ ᱜᱮ ᱰᱟᱣᱩᱱᱞᱳᱰᱚᱜ ᱛᱟᱯᱮᱭᱟ᱾ ᱥᱚᱨᱤ, ᱥᱮᱵᱷ ᱤᱢᱮᱡᱽ ᱫᱚ ᱵᱟᱝ, ᱚᱸᱰᱮ ᱰᱟᱣᱩᱱᱞᱳᱰ ᱤᱢᱮᱡᱽ ᱨᱮᱯᱮ ᱚᱛᱟ ᱞᱮᱠᱷᱟᱡ ᱜᱮ ᱰᱟᱣᱩᱱᱞᱳᱰᱚᱜ ᱛᱟᱯᱮᱭᱟ᱾ ᱛᱚ ᱱᱚᱜᱼᱚᱭ ᱤᱧᱟᱹᱜ ᱰᱟᱣᱩᱱᱞᱳᱰ ᱮᱱ ᱛᱤᱧᱟᱹ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱞᱟᱹᱭᱟᱹᱧ ᱯᱮ ᱠᱚᱢᱮᱱᱴ ᱨᱮ᱾ ᱟᱨ ᱱᱚᱝᱠᱟ ᱜᱮ ᱱᱟᱣᱟ ᱱᱟᱣᱟ ᱴᱨᱤᱠ ᱧᱮᱞ ᱞᱟᱹᱜᱤᱫ ᱛᱮ, ᱵᱟᱰᱟᱭ ᱧᱟᱢ ᱞᱟᱹᱜᱤᱫ ᱛᱮ ᱴᱮᱠᱱᱤᱠᱮᱞ ᱥᱟᱱᱛᱟᱞᱤ ᱵᱚᱭ ᱥᱟᱵᱥᱠᱨᱟᱭᱤᱵ ᱛᱚᱨᱟ ᱠᱟᱜ ᱯᱮ᱾ ᱪᱮᱫ ᱱᱟᱣᱟ ᱱᱟᱣᱟ ᱴᱮᱠᱱᱤᱠᱮᱞ ᱵᱷᱤᱰᱤᱭᱳ ᱦᱤᱡᱩᱜ ᱛᱮᱜᱮ ᱛᱟᱦᱮᱱᱟ᱾ ᱢᱟ ᱛᱚᱵᱮ ᱡᱚᱛᱚ ᱠᱚᱜᱮ ᱡᱚᱦᱟᱨ᱾